ᱢᱟᱹᱡᱷᱤ ᱯᱟᱨᱜᱟᱱᱟ, ᱥᱚᱢᱟᱡᱽ ᱯᱟᱨᱜᱟᱱᱟ, ᱫᱤᱥᱚᱢ ᱯᱟᱨᱜᱟᱱᱟ, ᱥᱟᱱᱛᱟᱲ ᱯᱟᱨᱜᱟᱱᱟ, ᱡᱚᱛᱚ ᱠᱚᱜᱮ ᱤᱧ ᱛᱚᱨᱚᱯ ᱠᱷᱚᱡ ᱡᱚᱦᱟᱨ᱾ ᱟᱯᱮ ᱠᱚ ᱛᱟᱞᱟᱨᱮ ᱟᱨᱦᱚᱸ ᱟᱹᱰᱤ ᱱᱟᱯᱟᱭ ᱠᱟᱛᱷᱟᱧ ᱟᱹᱜᱩ ᱠᱟᱫᱟ᱾ ᱡᱚ ᱟᱵᱚ ᱥᱚᱢᱟᱡᱽ ᱨᱮ ᱡᱚ ᱜᱮ ᱵᱟᱹᱲᱤᱡ ᱦᱩᱭᱩᱜ ᱠᱟᱱᱟ, ᱡᱚ ᱠᱩᱲᱤ ᱠᱚᱲᱟ ᱠᱚ ᱵᱟᱹᱲᱤᱡ ᱮᱫ ᱛᱟᱵᱚᱱᱟ, ᱚᱱᱟ ᱢᱟᱫᱽᱫᱷᱚᱢ ᱛᱮ ᱢᱤᱫᱴᱮᱱ ᱟᱯᱮ ᱛᱟᱞᱟᱨᱮ ᱢᱤᱫᱴᱮᱱ ᱵᱤᱪᱟᱹᱨ ᱤᱧ ᱫᱚᱦᱚ ᱠᱟᱫᱟ, ᱥᱮ ᱢᱤᱫᱴᱮᱱ ᱠᱟᱛᱷᱟᱧ ᱫᱚᱦᱚᱭᱮᱫᱟ, ᱡᱚ ᱚᱱᱠᱟᱱ ᱠᱟᱛᱷᱟ ᱠᱟᱱ ᱛᱟᱵᱚᱱᱟ, ᱡᱚ ᱥᱚᱢᱟᱡᱽ ᱨᱮ ᱠᱩᱲᱤ ᱠᱚᱲᱟ ᱟᱜᱮ ᱵᱟᱠᱚ ᱠᱟᱹᱢᱤ, ᱚᱱᱠᱟᱱ ᱵᱤᱪᱟᱹᱨ ᱠᱟᱱᱟ ᱥᱮ ᱚᱱᱠᱟᱱ ᱠᱟᱛᱷᱟ ᱠᱟᱱᱟ ᱥᱮ ᱚᱱᱠᱟᱱ ᱢᱤᱫᱴᱮᱱ ᱱᱤᱭᱚᱢ ᱫᱚᱦᱚ ᱡᱚᱨᱩᱨᱤ ᱠᱟᱱᱟ᱾ ᱱᱤᱭᱚᱢ ᱫᱚᱦᱚ ᱞᱮᱠᱷᱟᱡ ᱵᱚᱱ, ᱛᱚᱵᱮ ᱟᱱᱟᱜ ᱜᱮ ᱠᱩᱪ ᱠᱩᱲᱤ ᱠᱚᱲᱟ ᱠᱚ ᱥᱩᱫᱷᱟᱹᱨᱚᱜᱼᱟ᱾ ᱟᱫᱚ ᱵᱚᱭᱦᱟ, ᱟᱢ ᱱᱤᱭᱟᱹ ᱵᱷᱤᱰᱤᱭᱳᱢ ᱧᱮᱞᱮᱫ ᱠᱟᱱ ᱠᱷᱟᱡ ᱫᱚ ᱥᱩᱨᱩ ᱠᱷᱚᱡ ᱢᱩᱪᱟᱹᱫ ᱦᱟᱹᱵᱤᱡ ᱧᱮᱞ ᱢᱮ, ᱛᱚᱵᱮ ᱟᱱᱮᱡ ᱜᱮ ᱱᱤᱭᱟᱹ ᱟᱵᱚ ᱥᱚᱢᱟᱡᱽ ᱨᱮᱱᱟᱜ ᱱᱤᱭᱚᱢᱮᱢ ᱵᱩᱡᱷᱟᱹᱣ ᱫᱟᱲᱮᱭᱟᱜᱼᱟ᱾ ᱛᱚᱵᱮ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱢᱮ, ᱪᱮᱫᱟᱜ ᱡᱚᱛᱚ ᱦᱚᱲ ᱞᱟᱹᱜᱤᱫ ᱡᱚᱨᱩᱨᱤ ᱠᱟᱛᱷᱟ ᱵᱩᱡᱷᱟᱹᱣ ᱡᱚᱨᱩᱨᱤ ᱠᱟᱱᱟ᱾ ᱪᱮᱫ ᱠᱟᱛᱷᱟ ᱠᱟᱱᱟ, ᱵᱟᱝ ᱠᱟᱱᱟ, ᱪᱮᱫ ᱥᱟᱣᱟᱞ ᱠᱟᱱᱟ, ᱪᱮᱫ ᱱᱤᱭᱚᱢ ᱠᱟᱱᱟ, ᱵᱩᱡᱷᱟᱹᱣ ᱡᱚᱨᱩᱨᱤ ᱠᱟᱱᱟ ᱥᱮ ᱵᱟᱰᱟᱭ ᱡᱚᱨᱩᱨᱤ ᱠᱟᱱᱟ᱾ ᱚᱱᱟᱛᱤᱧ ᱢᱮᱱᱫᱟ ᱥᱮᱭᱟᱨ ᱢᱮ᱾ ᱫᱟ ᱛᱚᱵᱮ ᱵᱟᱵᱚᱱ ᱵᱤᱞᱚᱢᱟ᱾ ᱡᱮ ᱠᱩᱲᱤ ᱭᱟ ᱠᱚᱲᱟ ᱡᱟᱦᱟᱸᱴᱟᱜ ᱵᱟᱹᱲᱤᱡ ᱫᱟ, ᱠᱚᱲᱟ ᱨᱮ ᱡᱤᱛᱱᱟ ᱵᱷᱤ ᱩᱱᱠᱩ ᱯᱚᱨᱤᱵᱟᱨᱟᱜ ᱥᱮ ᱟᱡ ᱵᱟ ᱛᱟᱠᱚᱣᱟᱜ ᱡᱤᱛᱱᱟ ᱯᱨᱚᱯᱟᱨᱴᱤ ᱢᱮᱱᱟᱜ ᱥᱮ ᱫᱷᱚᱱ ᱫᱚᱣᱞᱚᱛ ᱢᱮᱱᱟᱜ, ᱵᱮᱝᱠ ᱵᱮᱞᱮᱱᱥ ᱢᱮᱱᱟᱜ, ᱡᱚᱛᱚ ᱩᱱᱠᱩᱣᱟᱜ ᱡᱚᱵ ᱛᱚᱨᱟ ᱥᱮ ᱡᱤᱛᱱᱟ ᱵᱷᱤ ᱯᱨᱚᱯᱟᱨᱴᱤ ᱢᱮᱱᱟᱜ, ᱛᱚ ᱚᱱᱟ ᱫᱚ ᱥᱟᱢᱟᱡᱤᱠ ᱯᱷᱟᱱᱰ ᱨᱮ ᱦᱤᱡᱩᱜᱼᱟ᱾ ᱟᱜᱟᱨ ᱟᱢ ᱵᱟᱹᱲᱤᱡ ᱞᱮᱠᱷᱟᱡ ᱥᱮ ᱠᱩᱲᱤ ᱵᱟᱹᱲᱤᱡ ᱞᱮᱠᱷᱟᱡ, ᱠᱩᱲᱤ ᱦᱚᱸᱭ ᱵᱟᱹᱲᱤᱡ ᱞᱮᱠᱷᱟᱡ, ᱵᱟᱱᱟᱨ ᱢᱤᱫ ᱛᱮᱠᱤᱱ ᱵᱟᱹᱲᱤᱡ ᱫᱟ ᱛᱚ ᱠᱩᱲᱤ ᱠᱚᱲᱟ ᱫᱚ᱾ ᱟᱫᱚ ᱠᱩᱲᱤ ᱦᱚᱸᱭ ᱵᱟᱹᱲᱤᱡ ᱞᱮᱠᱷᱟᱡ ᱩᱱᱤ ᱦᱚᱸ 2 ᱞᱟᱠᱷ ᱭᱟ 4 ᱞᱟᱠᱷ ᱭᱟ 5 ᱞᱟᱠᱷ, ᱚᱱᱟ ᱦᱤᱥᱟᱹᱵ ᱛᱮ ᱰᱟᱸᱰᱚᱢ ᱮᱭᱟ᱾ ᱟᱫᱚ ᱱᱤᱭᱟᱹ ᱪᱮᱫ ᱦᱩᱭᱩᱜᱼᱟ? ᱱᱤᱭᱟᱹ ᱰᱟᱸᱰᱚᱢ ᱫᱚ ᱠᱚᱲᱟ ᱮᱠᱵᱟᱨᱮ ᱫᱚ ᱯᱩᱨᱟᱹ ᱡᱚᱛᱚ ᱡᱤᱛᱱᱟ ᱵᱷᱤ ᱦᱮᱱᱟᱜ ᱛᱟᱠᱚ ᱡᱚᱛᱚ, ᱛᱚ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ ᱪᱮᱫ ᱥᱚᱢᱟᱡᱽ ᱨᱮ ᱪᱮᱫ ᱦᱩᱭᱩᱜᱼᱟ ᱟᱜᱟᱨ ᱱᱤᱝᱠᱟ ᱰᱟᱸᱰᱚᱢ ᱦᱩᱭᱩᱜ ᱠᱷᱟᱡ, ᱥᱮ ᱟᱜᱟᱨ ᱱᱤᱝᱠᱟ ᱡᱚᱛᱚ ᱩᱱᱤᱭᱟᱜ ᱡᱤᱛᱱᱟ ᱵᱷᱤ ᱫᱷᱚᱱ ᱫᱚᱣᱞᱚᱛ ᱢᱮᱱᱟᱜ, ᱪᱮᱫ ᱦᱩᱭᱩᱜᱼᱟ? ᱭᱟᱱᱤ ᱠᱤ ᱮᱠ ᱫᱩᱥᱨᱮ ᱟᱵᱚ ᱵᱚᱛᱚᱨ ᱵᱚᱱ ᱫᱚᱦᱚ ᱫᱟᱲᱮᱭᱟᱜᱼᱟ᱾ ᱵᱚᱛᱚᱨ ᱟᱵᱚ ᱥᱚᱢᱟᱡᱽ ᱨᱮ ᱵᱟᱹᱱᱩᱜᱼᱟ᱾ ᱚᱱᱟ ᱵᱚᱛᱚᱨ ᱵᱚᱱ ᱫᱚᱦᱚᱭᱟ, ᱛᱚᱵᱮ ᱟᱹᱱᱤᱡ ᱜᱮ ᱠᱩᱲᱤ ᱠᱚᱲᱟ ᱠᱚ ᱥᱩᱫᱷᱨᱟᱹᱜᱼᱟ, ᱵᱟᱠᱷᱟᱡ ᱫᱚ ᱵᱟᱝ ᱥᱩᱫᱷᱨᱟᱹᱜᱼᱟ ᱚᱱᱟ ᱵᱚᱛᱚᱨ ᱫᱚ᱾ ᱢᱤᱫᱴᱮᱱ ᱠᱟᱹᱦᱱᱤ ᱞᱟᱹᱭ ᱟᱯᱮ ᱠᱟᱱᱟ, ᱪᱮᱫ ᱞᱮᱠᱟᱛᱮ ᱢᱤᱫᱴᱮᱱ ᱦᱤᱨᱟᱹᱱ ᱮ ᱛᱟᱦᱮᱸ ᱠᱟᱱᱟ, ᱦᱤᱨᱟᱹᱱ ᱟᱨ ᱢᱤᱫᱴᱮᱱ ᱮᱱᱛᱮᱫ ᱛᱟᱹᱨᱩᱵ, ᱩᱱᱠᱤᱱ ᱫᱚ ᱢᱤᱫᱴᱮᱱ ᱜᱟᱡᱟᱲ ᱨᱮᱠᱤᱱ ᱛᱟᱦᱮᱱᱟ᱾ ᱡᱚᱵ ᱥᱮᱛᱟᱜᱚᱜᱼᱟ ᱛᱚ ᱦᱤᱨᱟᱹᱱᱮ ᱜᱩᱱᱟᱹᱱᱟ, ᱵᱚᱞᱮ ᱟᱜᱟᱨ ᱛᱤᱱᱟᱹᱜ ᱤᱧ ᱫᱟᱹᱲᱟ ᱩᱱᱟᱹᱜ ᱜᱮ ᱤᱧᱟᱹᱜ ᱡᱤᱣᱤ ᱨᱤᱧ ᱛᱟᱦᱮᱱᱟ᱾ ᱟᱨ ᱛᱟᱹᱨᱩᱵ ᱦᱚᱸ ᱤᱱᱟᱹᱜ ᱜᱮ ᱜᱩᱱᱟᱹᱱᱚᱜ ᱠᱟᱱᱟ, ᱤᱧ ᱛᱤᱱᱟᱹᱜ ᱤᱧ ᱫᱟᱹᱲᱟ ᱩᱱᱟᱹᱜ ᱜᱮ ᱡᱚᱢᱤᱧ ᱧᱟᱢᱟ᱾ ᱭᱟᱱᱤ ᱠᱤ ᱚᱱᱟ ᱜᱟᱡᱟᱲ ᱨᱮ ᱵᱟᱱᱟᱨ ᱠᱤᱱ ᱜᱩᱱᱟᱹᱱᱚᱜ ᱠᱟᱱᱟ ᱤᱱᱟᱹᱜᱮ, ᱫᱟᱹᱲᱤᱧ ᱧᱟᱢ ᱞᱮᱠᱷᱟᱡ ᱦᱚᱸ, ᱤᱧ ᱫᱟᱹᱲ ᱞᱮᱠᱷᱟᱡ ᱤᱧ ᱛᱚᱵᱮ ᱡᱤᱣᱤ ᱨᱤᱧ ᱛᱟᱦᱮᱱᱟ, ᱟᱨ ᱛᱟᱹᱨᱩᱵ ᱦᱚᱸ ᱛᱤᱱᱟᱹᱜ ᱤᱧ ᱫᱟᱹᱲ ᱫᱟᱲᱮᱭᱟᱜ ᱠᱷᱟᱡ ᱩᱱᱟᱹᱜ ᱤᱧ ᱡᱤᱣᱤ ᱨᱤᱧ ᱛᱟᱦᱮᱱᱟ, ᱛᱚᱵᱮ ᱡᱚᱢᱤᱧ ᱧᱟᱢᱟ᱾ ᱟᱫᱚ ᱚᱱᱟ ᱦᱤᱥᱟᱹᱵ ᱛᱮ ᱟᱵᱚ ᱥᱚᱢᱟᱡᱽ ᱨᱮᱦᱚᱸ ᱵᱚᱞᱮ ᱛᱤᱱᱟᱹᱜ ᱵᱚᱱ ᱵᱚᱛᱚᱨ ᱛᱟᱦᱮᱱᱟ ᱫᱤᱢᱟᱜᱽ ᱨᱮ, ᱢᱚᱱ ᱨᱮ, ᱛᱚᱵᱮ ᱟᱹᱱᱤᱡ ᱟᱵᱚ ᱵᱟᱧᱪᱟᱣ ᱛᱟᱦᱮᱱᱟ᱾ ᱟᱜᱟᱨ ᱟᱵᱚ ᱥᱚᱢᱟᱡᱽ ᱨᱮ ᱵᱚᱛᱚᱨ ᱜᱮ ᱵᱟᱝ ᱛᱟᱦᱮᱸ ᱞᱮᱱ ᱠᱷᱟᱡ ᱫᱚ ᱟᱵᱚ ᱦᱚᱸ ᱮᱱᱠᱟ ᱵᱚᱱ ᱵᱟᱹᱲᱤᱡ ᱪᱟᱵᱟᱭᱟ᱾ ᱪᱮᱫ ᱞᱮᱠᱟ ᱦᱚᱞᱟ ᱢᱟᱦᱫᱮᱨ ᱢᱤᱫᱴᱮᱱ ᱤᱭᱩᱴᱩᱵᱽ ᱨᱮ ᱵᱷᱟᱭᱨᱟᱞᱚᱜ ᱠᱟᱱᱟ, ᱧᱮᱞᱮᱫ ᱠᱟᱱ ᱜᱮᱭᱟ ᱯᱮ, ᱯᱤᱪᱷᱮ ᱨᱮ ᱧᱮᱞ ᱯᱮ, ᱡᱮ ᱵᱚᱞᱮ ᱢᱤᱫᱴᱮᱱ ᱠᱩᱲᱤ ᱜᱟᱹᱭ ᱰᱟᱝᱨᱟ ᱯᱤᱞᱤ ᱥᱮᱛᱟ ᱞᱮᱠᱟ ᱠᱚ ᱯᱟᱸᱡᱟ ᱵᱟᱲᱟᱭᱮᱫᱮᱭᱟ ᱟᱛᱳ ᱦᱚᱲ ᱨᱮᱱ, ᱟᱛᱳ ᱦᱚᱲ ᱠᱚᱲᱟ ᱥᱚᱸᱜᱮ ᱞᱟᱜᱟ ᱵᱟᱲᱟᱭᱮᱫᱮᱭᱟ ᱠᱚ ᱯᱤᱞᱤ ᱥᱮᱛᱟ ᱞᱮᱠᱟ᱾ ᱚᱠᱚᱭᱟᱜ ᱫᱟᱲᱮ ᱢᱮᱱᱟᱜᱼᱟ ᱩᱱᱤᱭ ᱥᱟᱵᱮᱭᱟ᱾ ᱱᱤᱭᱟᱹ ᱠᱚ ᱧᱮᱞ ᱛᱮ ᱥᱮ ᱟᱨ ᱠᱚ ᱜᱷᱚᱴᱚᱱᱟ ᱧᱮᱞ ᱛᱮ ᱱᱤᱭᱟᱹ ᱱᱤᱭᱚᱢ ᱫᱚ ᱟᱯᱮ ᱠᱚ ᱛᱟᱞᱟᱨᱤᱧ ᱫᱚᱦᱚᱭᱮᱫᱟ᱾ ᱟᱯᱮ ᱢᱚᱡᱽ ᱯᱮ ᱵᱩᱡᱷᱟᱹᱣ ᱠᱮᱫᱟ ᱥᱮ ᱵᱟᱝ ᱯᱮ ᱵᱩᱡᱷᱟᱹᱣ ᱠᱮᱫᱟ ᱠᱷᱟᱱ, ᱱᱤᱭᱟᱹ ᱫᱚ ᱟᱹᱰᱤ ᱵᱟᱹᱲᱦᱤᱭᱟᱹ ᱱᱤᱭᱚᱢ ᱠᱟᱱᱟ ᱥᱮ ᱟᱹᱰᱤ ᱵᱟᱹᱲᱦᱤᱭᱟᱹ ᱥᱚᱢᱟᱡᱽ ᱞᱟᱹᱜᱤᱫ ᱞᱟᱹᱠᱛᱤᱭᱟ ᱱᱤᱭᱟᱹ ᱱᱤᱭᱚᱢ ᱫᱚ᱾ ᱟᱨ ᱟᱭᱢᱟ ᱰᱷᱮᱨ ᱤᱭᱩᱴᱩᱵᱽ ᱨᱮ ᱵᱚᱞᱮ ᱯᱨᱚᱛᱮᱠ ᱫᱤᱱ ᱦᱤᱡᱩᱜ ᱠᱟᱱᱟ ᱱᱤᱭᱟᱹ ᱥᱟᱢᱟᱡᱤᱠ, ᱱᱤᱭᱟᱹ ᱡᱚ ᱠᱩᱲᱤ ᱠᱚᱲᱟ ᱠᱚ ᱵᱟᱹᱲᱤᱡ ᱮᱫ ᱠᱟᱱᱟ, ᱦᱟᱱᱠᱟ ᱵᱟᱝ ᱱᱤᱝᱠᱟ, ᱵᱟᱹᱦᱩ ᱵᱤᱴᱤ ᱠᱚ ᱵᱟᱹᱲᱤᱡ ᱫᱟ, ᱥᱮ ᱠᱚᱲᱟ ᱦᱚᱸᱠᱚ ᱵᱟᱹᱲᱤᱡ ᱮᱫ ᱠᱟᱱ ᱜᱮᱭᱟ᱾ ᱟᱫᱚ ᱱᱤᱭᱟᱹᱛᱮ, ᱚᱱᱟ ᱛᱮᱜᱮ ᱱᱤᱭᱟᱹ ᱵᱷᱤᱰᱤᱭᱳ ᱟᱯᱮ ᱥᱟᱢᱱᱮ ᱨᱤᱧ ᱫᱚᱦᱚᱭᱮᱫᱟ, ᱥᱮ ᱚᱱᱟ ᱱᱤᱭᱚᱢ ᱫᱚ ᱟᱯᱮ ᱥᱟᱢᱱᱮ ᱨᱤᱧ ᱫᱚᱦᱚᱭᱮᱫᱟ᱾ ᱫᱚᱵᱟᱨᱟᱧ ᱨᱤᱯᱤᱴᱟ, ᱫᱚᱵᱟᱨᱟ, ᱪᱮᱫᱟᱜ ᱪᱚ ᱱᱤᱭᱟᱹ ᱡᱟᱹᱨᱩᱨᱤ ᱠᱟᱱᱟ᱾ ᱦᱟᱱᱟᱴᱟᱜ ᱦᱟᱛ ᱫᱚ ᱵᱟᱯᱮ ᱵᱩᱡᱷᱟᱹᱣ ᱞᱮᱠᱷᱟᱱ ᱱᱤᱭᱟᱹ ᱫᱚᱯᱮ ᱵᱩᱡᱷᱟᱹᱣᱟ᱾ ᱠᱚᱲᱟᱣᱟᱜ ᱡᱤᱛᱱᱟ ᱯᱨᱚᱯᱟᱨᱴᱤ ᱡᱚᱛᱚ ᱡᱚᱵᱛ ᱩᱛᱟᱹᱨᱟ, ᱥᱟᱢᱟᱡᱤᱠ ᱯᱷᱟᱱᱰ ᱨᱮ ᱪᱟᱞᱟᱜᱼᱟ᱾ ᱟᱨ ᱠᱩᱲᱤᱭᱟᱜ, ᱩᱱᱤ ᱦᱚᱸ 3 ᱭᱟ 4 ᱞᱟᱠᱷ ᱩᱱᱠᱩ ᱚᱲᱟᱜ ᱠᱷᱚᱡ ᱮᱢ ᱦᱩᱭᱩᱜ ᱛᱟᱠᱚᱣᱟ᱾ ᱱᱤᱭᱟᱹ ᱨᱮ ᱟᱵᱚᱣᱟᱜ ᱵᱚᱛᱚᱨ ᱛᱟᱦᱮᱱᱟ᱾ ᱵᱚᱛᱚᱨ ᱛᱟᱦᱮᱱ ᱠᱷᱟᱡ ᱱᱤᱭᱟᱹ ᱠᱚᱲᱟ ᱠᱩᱲᱤ ᱵᱟᱠᱚ ᱵᱟᱹᱲᱤᱡᱟ᱾ ᱵᱟᱠᱚ ᱵᱟᱹᱲᱤᱡ ᱞᱮᱠᱷᱟᱡ ᱥᱚᱢᱟᱡᱽ ᱵᱟᱹᱲᱤᱡ ᱦᱚᱸ ᱛᱟᱦᱮᱱᱟ᱾ ᱥᱚᱢᱟᱡᱽ ᱵᱟᱹᱲᱤᱡ ᱦᱚᱸ ᱛᱟᱦᱮᱱ ᱠᱷᱟᱡ ᱫᱤᱥᱚᱢ ᱵᱟᱹᱲᱤᱡ ᱦᱚᱸ ᱛᱟᱦᱮᱱᱟ᱾ ᱟᱨ ᱫᱤᱥᱚᱢ ᱵᱟᱹᱲᱤᱡ ᱦᱚᱸ ᱛᱟᱦᱮᱱ ᱠᱷᱟᱡ ᱟᱵᱚ ᱯᱩᱨᱟᱹ ᱥᱟᱱᱛᱟᱲ ᱥᱚᱢᱟᱡᱽ ᱵᱟᱹᱲᱤᱡ ᱦᱚᱸ ᱛᱟᱦᱮᱱᱟ᱾ ᱚᱱᱟᱜᱮ ᱤᱧ ᱟᱯᱮ ᱴᱷᱮᱱ ᱱᱮᱦᱚᱨᱚᱜ ᱠᱟᱱᱟ, ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱯᱮ᱾ ᱦᱟᱨᱮᱠ ᱯᱟᱸᱪ ᱨᱟᱡᱽ ᱨᱮ ᱵᱷᱮᱡᱟᱣ ᱯᱮ, ᱵᱤᱦᱟᱨ, ᱵᱟᱝᱜᱟᱞ, ᱟᱥᱟᱢ, ᱩᱲᱤᱥᱥᱟ, ᱡᱷᱟᱲᱠᱷᱚᱸᱰ, ᱯᱩᱨᱟᱹ᱾ ᱟᱨ ᱟᱢ ᱵᱚᱭᱦᱟᱢ ᱧᱮᱞᱮᱫ ᱤᱧ ᱵᱷᱤᱰᱤᱭᱳ, ᱱᱤᱭᱟᱹ ᱡᱟᱹᱨᱩᱲ ᱛᱮᱦᱚᱸ ᱥᱮᱭᱟᱨᱟ᱾ ᱢᱟ ᱛᱚᱵᱮ ᱱᱚᱰᱮ ᱠᱷᱚᱡ ᱜᱮ ᱡᱚᱦᱟᱨ ᱜᱮ᱾